ᱥᱟᱱᱟᱢ ᱠᱚ ᱡᱚᱦᱟᱨ ᱜᱮ᱾ ᱟᱨ ᱢᱤᱫᱴᱤᱡ ᱱᱟᱣᱟ ᱵᱷᱤᱰᱤᱭᱳ ᱨᱮ, ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱵᱷᱤᱭᱩ ᱵᱚᱱ ᱫᱮᱠᱷᱟᱭᱟ, ᱵᱷᱤᱭᱩ ᱵᱚᱱ ᱧᱮᱞᱟ, ᱵᱷᱤᱭᱩ᱾ ᱟᱨ ᱵᱷᱤᱭᱩ ᱧᱮᱞ ᱟᱛᱮᱫ ᱚᱱᱟ ᱨᱮᱱᱟᱜ ᱵᱷᱤᱭᱩ ᱵᱞᱚᱜ ᱵᱚᱱ ᱤᱫᱤᱭᱟ᱾ ᱪᱚᱞᱚ ᱵᱚᱱ ᱪᱟᱞᱟᱣ ᱞᱮᱱᱜᱮ ᱵᱷᱤᱭᱩ ᱧᱮᱞ᱾ ᱥᱟᱱᱟᱢ ᱠᱚ, ᱱᱚᱜᱼᱚ ᱱᱚᱰᱮ ᱱᱟᱦᱟᱜ ᱵᱷᱤᱭᱩ ᱱᱟᱜ ᱤᱧ ᱫᱮᱠᱷᱟᱭ ᱞᱟᱹᱜᱤᱫ᱾ ᱱᱚᱝᱠᱟᱛᱮ ᱫᱮᱡᱚᱜ ᱠᱟᱹᱱᱟᱹᱧ᱾ ᱱᱚᱣᱟ ᱪᱮᱛᱟᱱ ᱨᱮ ᱵᱷᱤᱭᱩ ᱵᱚᱱ ᱧᱮᱞᱟ, ᱪᱮᱫ ᱞᱮᱠᱟ ᱧᱮᱞᱚᱜ ᱠᱟᱱᱟ᱾ ᱟᱨ ᱱᱚᱝᱠᱟ ᱜᱮ ᱡᱟᱭᱜᱟ ᱫᱚ ᱧᱮᱞᱚᱜ ᱠᱟᱱᱟ᱾ ᱛᱚ, ᱪᱮᱫ ᱞᱮᱠᱟ ᱱᱟᱦᱟᱜ ᱵᱷᱤᱭᱩᱧ ᱫᱮᱠᱷᱟᱣ ᱟᱯᱮᱭᱟ, ᱪᱚᱞᱚ ᱵᱚᱱ ᱪᱟᱞᱟᱣ ᱞᱮᱱ ᱜᱮ ᱟᱹᱰᱤ ᱩᱥᱟᱹᱨᱟ᱾ ᱱᱚᱜᱼᱚ ᱱᱚᱝᱠᱟᱱᱟᱜ ᱧᱮᱞᱚᱜ ᱠᱟᱱᱟ᱾ ᱛᱚ, ᱞᱟᱴᱟ ᱵᱤᱨ ᱠᱚ ᱢᱮᱱᱟᱜ ᱟᱠᱟᱫᱼᱟ᱾ ᱛᱚ, ᱟᱵᱚ ᱵᱚᱱ ᱚᱱᱟ ᱵᱚᱱ ᱚᱱᱠᱟ ᱵᱚᱱ ᱰᱤᱡᱟᱭᱤᱱᱟ, ᱛᱤᱱᱟᱹᱜ ᱪᱚᱨᱚᱠ ᱵᱚᱱ ᱧᱮᱞ ᱦᱚᱪᱚᱭᱟ, ᱚᱱᱟ ᱵᱚᱱ ᱪᱮᱥᱴᱟᱭᱟ᱾ ᱛᱚ, ᱪᱟᱸᱫᱚ ᱦᱚᱸ ᱚᱱᱛᱮ ᱨᱮ ᱢᱮᱱᱟᱜ ᱟᱠᱟᱫᱮᱭᱟ᱾ ᱛᱚ, ᱚᱱᱟ ᱦᱤᱥᱟᱹᱵ ᱛᱮ ᱵᱷᱤᱰᱤᱭᱳ ᱵᱮᱱᱟᱣ ᱦᱩᱭᱩᱜᱼᱟ᱾ ᱛᱚ, ᱵᱚᱱ ᱥᱴᱟᱨᱴ ᱞᱮᱜᱮ᱾ 1, 2, 3᱾ ᱥᱟᱱᱟᱢ ᱠᱚ, ᱱᱚᱣᱟ ᱢᱤᱫᱴᱤᱡ 1 ᱠᱟᱱᱟ ᱱᱟᱦᱟᱜ᱾ ᱛᱚ, 2 ᱵᱚᱱ ᱧᱮᱞᱟ, ᱥᱤᱱᱮᱢᱮᱴᱤᱠ ᱥᱚᱴ ᱪᱮᱫ ᱞᱮᱠᱟ ᱪᱟᱸᱜᱟ ᱧᱚᱜ ᱡᱩᱛᱩᱜᱼᱟ, ᱚᱱᱟ ᱵᱚᱱ ᱪᱮᱥᱴᱟᱭᱟ᱾ ᱛᱚ ᱵᱚᱱ ᱪᱚᱞᱚ ᱵᱚᱱ ᱥᱴᱟᱨᱴ ᱞᱮᱜᱮ᱾ ᱱᱚᱣᱟ ᱫᱚ ᱡᱟᱦᱟᱸ ᱠᱤ ᱰᱤᱰᱟᱹᱲᱤ ᱫᱟᱨᱮ ᱠᱟᱱᱟ ᱱᱟᱦᱟᱜ, ᱱᱚᱣᱟ ᱥᱟᱶᱛᱮ ᱢᱤᱫᱴᱤᱡ ᱥᱤᱱᱮᱢᱮᱴᱤᱠ ᱥᱚᱴ ᱪᱟᱸᱫᱚ ᱟᱨ ᱱᱚᱣᱟ ᱥᱟᱠᱟᱢ ᱥᱟᱶᱛᱮ ᱤᱫᱤᱭᱟ ᱢᱤᱫᱴᱤᱡ ᱵᱷᱤᱰᱤᱭᱳ᱾ ᱪᱚᱞᱚ ᱵᱚᱱ ᱥᱴᱟᱨᱴ ᱞᱮᱜᱮ᱾ ᱢᱤᱫᱴᱤᱡ ᱥᱚᱴ ᱤᱧ ᱵᱮᱱᱟᱣ ᱥᱟᱱᱟ ᱠᱟᱫᱤᱧᱟ, ᱛᱚ ᱱᱚᱣᱟ ᱥᱟᱶ ᱵᱚᱱ, ᱛᱚ ᱵᱚᱱ ᱟᱨᱟᱢᱵᱷᱚᱭᱟ, ᱪᱚᱞᱚ᱾ ᱥᱟᱱᱟᱢ ᱠᱚ, ᱛᱚ ᱪᱮᱫ ᱞᱮᱠᱟ ᱯᱮ ᱥᱤᱱᱮᱢᱮᱴᱤᱠ ᱥᱚᱴ ᱯᱮ ᱠᱩᱥᱤᱭᱟᱱ ᱛᱤᱧᱟ? ᱛᱚ ᱠᱩᱥᱤ ᱟᱠᱟᱫ ᱠᱷᱟᱱ ᱫᱚᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱱᱚᱝᱠᱟ ᱜᱮ ᱥᱟᱯᱳᱨᱴᱤᱧ ᱯᱮ᱾ ᱛᱚ ᱪᱚᱞᱚ ᱵᱚᱱ ᱟᱬᱜᱚ ᱞᱮᱱ ᱜᱮ᱾ ᱱᱚᱸᱰᱮ ᱠᱷᱚᱱᱟᱜ ᱤᱧ ᱫᱚᱱ ᱞᱟᱹᱜᱤᱫ ᱱᱟᱦᱟᱜ ᱟᱹᱰᱤ ᱩᱥᱟᱹᱨᱟ ᱜᱮ᱾ ᱛᱚ ᱵᱚᱱ ᱨᱩᱣᱟᱹᱲ ᱠᱟᱱᱟ ᱱᱤᱛᱚᱜ ᱫᱚ ᱱᱟᱦᱟᱜ᱾ ᱛᱚ ᱱᱚᱸᱰᱮ ᱜᱮ ᱵᱞᱚᱜ ᱫᱚ ᱮᱱᱰ ᱦᱩᱭᱩᱜᱼᱟ᱾